ᱵᱤᱧ ᱫᱚ ᱯᱨᱚᱵᱷᱩ ᱤᱥᱥᱚᱨᱮ ᱵᱮᱱᱟᱣ ᱠᱮᱫ ᱠᱚ ᱴᱟᱺᱰᱤ ᱨᱮᱱ ᱥᱟᱱᱟᱢ ᱡᱟᱱᱣᱟᱨ ᱠᱚ ᱠᱷᱚᱱ ᱥᱮᱱ ᱟᱱᱟᱱ ᱛᱟᱦᱮᱸ ᱠᱟᱱᱟ᱾ ᱟᱨ ᱢᱟᱹᱭᱡᱤᱣ ᱢᱮᱛᱟᱫᱮᱭᱟ, ᱪᱮᱫ ᱥᱟᱹᱨᱤᱜᱮ ᱤᱥᱥᱚᱨ ᱫᱚ ᱢᱮᱱ ᱟᱠᱟᱫᱟ, ᱵᱟᱜᱽᱣᱟᱱ ᱨᱮᱭᱟᱜ ᱚᱠᱟᱴᱟᱜ ᱫᱟᱨᱮ ᱨᱮᱭᱟᱜ ᱜᱮ ᱟᱞᱚᱵᱮᱱ ᱡᱚᱢᱟ ᱢᱮᱱᱛᱮ? ᱟᱨ ᱢᱟᱹᱭᱡᱤᱣ ᱫᱚᱭ ᱵᱤᱧᱮ ᱢᱮᱛᱟᱫᱮᱭᱟ, ᱵᱟᱜᱽᱣᱟᱱ ᱨᱮᱭᱟᱜ ᱫᱟᱨᱮ ᱠᱚ ᱨᱮᱭᱟᱜ ᱡᱚ ᱫᱚᱞᱤᱧ ᱡᱚᱢ ᱫᱟᱲᱮᱭᱟᱜ ᱜᱮᱭᱟ, ᱢᱮᱱᱠᱷᱟᱱ ᱛᱟᱞᱟ ᱵᱟᱜᱽᱣᱟᱱ ᱨᱮ ᱢᱮᱱᱟᱜ ᱫᱟᱨᱮ ᱨᱮᱭᱟᱜ ᱡᱚ ᱨᱮᱭᱟᱜ ᱫᱚ ᱤᱥᱥᱚᱨᱮ ᱢᱮᱱ ᱟᱠᱟᱫᱟ, ᱚᱱᱟ ᱫᱚ ᱟᱞᱚᱵᱮᱱ ᱡᱚᱢᱟ ᱟᱨ ᱡᱚᱴᱮᱫ ᱦᱚᱸ ᱚᱱᱟ ᱫᱚ ᱟᱞᱚᱵᱮᱱ ᱡᱚᱴᱮᱫᱟ, ᱵᱟᱝᱠᱷᱟᱱ ᱵᱮᱱ ᱜᱩᱡᱩᱜᱼᱟ᱾ ᱠᱷᱟᱱ ᱜᱮ ᱵᱤᱧ ᱫᱚᱭ ᱢᱟᱹᱭᱡᱤᱣᱭ ᱢᱮᱛᱟᱫᱮᱭᱟ, ᱵᱟᱝ, ᱵᱟᱵᱮᱱ ᱜᱩᱡᱩᱜᱼᱟ᱾ ᱮᱱᱛᱮ ᱤᱥᱥᱚᱨᱮ ᱵᱟᱰᱟᱭᱟ, ᱚᱱᱟ ᱨᱮᱭᱟᱜ ᱵᱮᱱ ᱡᱚᱢ ᱦᱤᱞᱳᱜ ᱢᱮᱫ ᱫᱚ ᱥᱟᱲᱚᱜ ᱛᱟᱵᱮᱱᱟ ᱟᱨ ᱤᱥᱥᱚᱨ ᱞᱮᱠᱟᱵᱮᱱ ᱦᱩᱭᱩᱜᱼᱟ, ᱵᱳᱜᱮ ᱵᱟᱹᱲᱤᱡ ᱵᱟᱝ ᱠᱟᱱ᱾ ᱟᱨ ᱟᱫᱚ ᱢᱟᱹᱭᱡᱤᱣᱭ ᱧᱮᱞ ᱠᱮᱫᱟ, ᱧᱮᱞ ᱢᱮ, ᱫᱟᱨᱮ ᱫᱚ ᱡᱚᱢᱟᱜ ᱞᱟᱹᱜᱤᱫ ᱵᱷᱟᱜᱮ ᱜᱮᱭᱟ ᱟᱨ ᱢᱮᱫ ᱞᱟᱹᱜᱤᱫ ᱦᱟᱥᱟᱜ ᱜᱮ, ᱟᱨ ᱫᱟᱨᱮ ᱫᱚ ᱟᱹᱠᱤᱞ ᱧᱟᱢ ᱞᱟᱹᱜᱤᱫ ᱥᱟᱦᱟᱱᱟᱥ ᱜᱮ᱾ ᱠᱷᱟᱱ ᱩᱱᱤ ᱫᱚ ᱚᱱᱟ ᱫᱟᱨᱮ ᱨᱮᱭᱟᱜ ᱦᱟᱛᱟᱣ ᱠᱮᱫ ᱛᱮᱭᱮ ᱡᱚᱢ ᱠᱮᱫᱟ ᱟᱨ ᱥᱚᱸᱜᱮ ᱛᱮ ᱡᱟᱶᱟᱭ ᱛᱟᱭ ᱦᱚᱸᱭ ᱮᱢᱟᱣᱟᱫᱮᱭᱟ ᱟᱨ ᱩᱱᱤ ᱦᱚᱸᱭ ᱡᱚᱢ ᱠᱮᱫᱟ᱾ ᱠᱷᱟᱱ ᱜᱮ ᱩᱱᱠᱤᱱ ᱵᱟᱱᱟ ᱦᱚᱲᱟᱜ ᱢᱮᱫ ᱫᱚ ᱥᱟᱲᱮᱱ ᱛᱟᱹᱠᱤᱱᱟ᱾ ᱟᱹᱠᱤᱱ ᱵᱟᱰᱟᱭ ᱠᱮᱫᱟ ᱩᱞᱩᱢ ᱜᱮᱠᱤᱱ ᱢᱮᱱᱛᱮ᱾ ᱟᱫᱚ ᱞᱚᱣᱟ ᱥᱟᱠᱟᱢ ᱠᱚ ᱨᱚᱜ ᱢᱤᱫ ᱠᱮᱫ ᱛᱮ ᱠᱟᱯᱚ ᱠᱤᱱ ᱵᱮᱱᱟᱣ ᱟᱱᱟ᱾ ᱟᱨ ᱨᱮᱭᱟᱲ ᱵᱮᱞᱟ ᱵᱟᱜᱽᱣᱟᱱ ᱨᱮ ᱫᱟᱬᱟ ᱵᱟᱲᱟᱭ ᱠᱟᱱ ᱯᱨᱚᱵᱷᱩ ᱨᱮᱭᱟᱜ ᱥᱟᱵᱟᱥ ᱠᱤᱱ ᱟᱸᱡᱚᱢ ᱠᱮᱫᱟ᱾ ᱟᱨ ᱟᱫᱚᱢ ᱟᱨ ᱩᱱᱤ ᱨᱤᱱᱤᱡ ᱫᱚ ᱯᱨᱚᱵᱷᱩ ᱤᱥᱥᱚᱨ ᱥᱟᱢᱟᱝ ᱠᱷᱚᱱ ᱠᱤᱱ ᱩᱠᱩᱭᱮᱱᱟ ᱵᱟᱜᱽᱣᱟᱱ ᱫᱟᱨᱮ ᱠᱚ ᱛᱟᱞᱟᱨᱮ᱾ ᱠᱷᱟᱱ ᱯᱨᱚᱵᱷᱩ ᱤᱥᱥᱚᱨ ᱫᱚᱭ ᱢᱟᱱᱣᱟ ᱦᱚᱦᱚᱣᱟᱫᱮ ᱛᱮᱭᱮ ᱢᱮᱛᱟᱫᱮᱭᱟ, "ᱚᱠᱟᱨᱮ ᱢᱮᱱᱟᱢᱟ?" ᱟᱫᱚᱭ ᱢᱮᱱ ᱠᱮᱫᱟ, "ᱟᱢᱟᱜ ᱥᱟᱵᱟᱠᱤᱧ ᱟᱸᱡᱚᱢ ᱠᱮᱫᱟ ᱵᱟᱜᱽᱣᱟᱱ ᱨᱮ ᱟᱨᱤᱧ ᱵᱚᱛᱚᱨᱮᱱᱟ, ᱤᱧᱤᱧ ᱩᱞᱩᱢ ᱜᱮ ᱤᱭᱟᱹᱛᱮ ᱟᱫᱚᱧ ᱩᱠᱩᱭᱮᱱᱟ᱾" ᱟᱫᱚ ᱢᱮᱱ ᱠᱮᱫᱮᱭᱟ, "ᱚᱠᱚᱭ ᱞᱟᱹᱭᱟᱫ ᱢᱮᱭᱟ ᱩᱞᱩᱢ ᱜᱮᱭᱟᱢ ᱢᱮᱱᱛᱮ? ᱚᱱᱟ ᱫᱟᱨᱮ ᱨᱮᱭᱟᱜ ᱮᱢ ᱡᱚᱢ ᱟᱠᱟᱫᱟ ᱥᱮ ᱪᱮᱫ, ᱚᱠᱟᱴᱟᱜ ᱨᱮᱭᱟᱜ ᱤᱧ ᱦᱩᱠᱩᱢ ᱟᱠᱟᱫ ᱢᱮ ᱛᱟᱦᱮᱸ ᱠᱟᱱ, ᱟᱞᱚᱢ ᱡᱚᱢᱟ ᱢᱮᱱᱛᱮ?" ᱠᱷᱟᱱ ᱟᱫᱚᱢ ᱫᱚᱭ ᱢᱮᱱ ᱠᱮᱫᱟ, "ᱱᱩᱭ ᱢᱟᱹᱭ ᱡᱤᱣᱤ ᱚᱱᱮᱢ ᱩᱱᱤᱢ ᱮᱢ ᱠᱟᱫᱤᱧ, ᱤᱧ ᱛᱩᱞᱩᱡ ᱛᱟᱦᱮᱱᱟ ᱢᱮᱱᱛᱮ, ᱩᱱᱤ ᱜᱮ ᱚᱱᱟ ᱫᱟᱨᱮ ᱨᱮᱭᱟᱜ ᱮᱢᱟᱣᱟᱫᱤᱧᱟ, ᱟᱫᱚᱧ ᱡᱚᱢ ᱠᱮᱫᱟ᱾" ᱠᱷᱟᱱ ᱜᱮ ᱯᱨᱚᱵᱷᱩ ᱤᱥᱥᱚᱨ ᱫᱚ ᱢᱟᱹᱭ ᱡᱤᱣᱤᱭ ᱢᱮᱛᱟᱣᱟᱫᱮᱭᱟ, "ᱱᱚᱣᱟ ᱫᱚ ᱪᱮᱫ ᱮᱢ ᱪᱤᱠᱟ ᱠᱮᱫᱟ?" ᱟᱨ ᱢᱟᱹᱭ ᱡᱤᱣᱤ ᱫᱚ ᱢᱮᱱ ᱠᱮᱫᱟ, "ᱵᱤᱧ ᱮ ᱵᱩᱞᱟᱹᱣ ᱠᱤᱫᱤᱧᱟ, ᱚᱱᱟᱛᱮ ᱡᱚᱢ ᱠᱮᱫᱟ᱾" ᱠᱷᱟᱱ ᱜᱮ ᱯᱨᱚᱵᱷᱩ ᱤᱥᱥᱚᱨ ᱫᱚ ᱵᱤᱧ ᱮ ᱢᱮᱛᱟᱫᱮᱭᱟ, "ᱟᱢ ᱱᱚᱣᱟᱢ ᱱᱚᱝᱠᱟ ᱠᱮᱫ ᱛᱮ ᱥᱟᱱᱟᱢ ᱩᱥᱩᱞ ᱡᱟᱱᱣᱟᱨ ᱟᱨ ᱥᱟᱱᱟᱢ ᱵᱤᱨ ᱡᱟᱱᱣᱟᱨ ᱠᱚ ᱠᱷᱚᱱ ᱮᱢ ᱥᱟᱨᱟᱯ ᱜᱮᱭᱟ, ᱞᱮᱱ ᱛᱮᱢ ᱪᱟᱞᱟᱜᱼᱟ ᱟᱨ ᱫᱷᱩᱲᱤᱢ ᱡᱚᱢᱟ ᱡᱤᱣᱮᱫ ᱡᱚᱱᱚᱢ ᱜᱮ᱾"